ᱥᱟᱱᱟᱢ ᱠᱚ ᱡᱚᱦᱟᱨ, ᱟᱯᱮ ᱯᱮ ᱧᱮᱞᱮᱫᱼᱟ ᱥᱟᱹᱜᱟᱹᱭ ᱥᱟᱱᱛᱟᱲᱤ ᱢᱤᱰᱤᱭᱟ᱾ ᱛᱚ ᱱᱤᱛᱚᱜ ᱟᱵᱚ ᱠᱚ ᱛᱩᱞᱩᱡ ᱛᱮ ᱢᱤᱫ ᱵᱨᱮᱠᱤᱝ ᱱᱤᱭᱩᱡᱽ ᱦᱤᱡᱩᱜ ᱠᱟᱱᱟ, ᱚᱱᱟ ᱫᱚ ᱵᱟᱭᱜᱚᱲ ᱵᱟᱲᱤᱭᱟ ᱨᱮ ᱡᱟᱦᱟᱸ ᱛᱟᱦᱮᱸ ᱠᱟᱱᱟ ᱢᱤᱫ ᱨᱤᱛᱟᱹᱭᱱᱤ ITI college ᱨᱮ, ᱡᱟᱦᱟᱸ ᱠᱤ ᱟᱵᱚᱨᱮᱱ ᱟᱹᱫᱤᱵᱟᱹᱥᱤ ᱪᱷᱟᱛᱨᱚ ᱠᱚ ᱩᱱᱠᱩ ᱚᱸᱰᱮᱱᱤᱡ ᱯᱨᱤᱱᱥᱤᱯᱟᱞᱤᱡ ᱡᱟᱦᱟᱸᱭ ᱵᱚᱠᱚᱛ ᱠᱚᱲᱟ ᱴᱷᱮᱱ ᱠᱷᱚᱱ ᱠᱚ ᱫᱟᱞ ᱦᱚᱪᱚ ᱞᱮᱱᱟ᱾ ᱛᱚ ᱚᱱᱟ ᱨᱮᱭᱟᱜ ᱯᱨᱚᱛᱤᱵᱟᱫ ᱨᱮ ᱛᱮᱦᱮᱧ ᱜᱚᱴᱟ ᱢᱚᱭᱩᱨᱵᱷᱚᱸᱡᱽ ᱵᱚᱱᱫ ᱛᱟᱦᱮᱸ ᱠᱟᱱᱟ᱾ ᱵᱚᱱᱫ ᱰᱟᱠᱨᱟ ᱠᱚ ᱮᱢ ᱞᱮᱫᱼᱟ ᱢᱤᱲᱤᱛ ᱟᱹᱫᱤᱵᱟᱹᱥᱤ ᱥᱚᱝᱜᱚᱴᱷᱚᱱ ᱯᱟᱦᱴᱟ ᱥᱮᱫ ᱠᱷᱚᱱ᱾ ᱛᱚ ᱱᱚᱰᱮ ᱡᱚᱛᱚ ᱥᱚᱝᱜᱚᱴᱷᱚᱱ ᱠᱚ ᱱᱚᱣᱟ ᱨᱮ ᱡᱩᱲᱟᱹᱣ ᱠᱚ ᱛᱟᱦᱮᱸᱭᱟ᱾ ᱛᱚ ᱚᱸᱰᱮᱱᱟᱜ ᱚᱱᱟ ᱯᱨᱚᱛᱤᱵᱟᱫ ᱨᱮ ᱛᱮᱦᱮᱧ ᱢᱤᱫᱴᱟᱝ ᱵᱟᱝ ᱧᱮᱞᱚᱜ ᱡᱤᱱᱤᱥ ᱧᱮᱞᱚᱜ ᱠᱟᱱᱟ, ᱡᱟᱦᱟᱸ ᱠᱤ ᱚᱱᱟ ᱥᱚᱝᱜᱚᱴᱷᱚᱱ ᱠᱚᱨᱮᱱ ᱡᱟᱦᱟᱸ ᱠᱤ ᱢᱩᱲᱩᱛ ᱢᱩᱲᱩᱛ ᱡᱟᱦᱟᱸ ᱢᱮᱱᱟᱜ ᱟᱠᱟᱫ ᱠᱚᱣᱟ, ᱩᱱᱠᱩ ᱜᱮ ᱛᱮᱦᱮᱧ ᱯᱩᱞᱤᱥ ᱮ ᱜᱤᱨᱚᱯᱮᱫ ᱠᱚᱣᱟ᱾ ᱢᱮᱱᱠᱷᱟᱱ ᱢᱩᱠᱷᱭᱚ ᱟᱥᱟᱢᱤ ᱡᱟᱦᱟᱸᱭ ᱛᱟᱦᱮᱸ ᱞᱮᱱ ᱛᱟᱦᱮᱸ ᱫᱚ ᱫᱤᱵᱽᱭᱚ ᱨᱚᱧᱡᱚᱱ ᱵᱟᱨᱤᱠ ᱫᱚ ᱱᱤᱛᱚᱜ ᱦᱟᱹᱨᱤᱡ ᱦᱚᱸ ᱠᱷᱩᱞᱚᱢ ᱠᱷᱚᱞᱟ ᱜᱮ ᱫᱟᱬᱟᱱ ᱠᱟᱱᱟᱭ ᱟᱨ ᱯᱩᱞᱤᱥ ᱯᱨᱚᱥᱟᱥᱚᱱ ᱪᱮ ᱡᱮᱞᱟ ᱯᱨᱚᱥᱟᱥᱚᱱ ᱱᱚᱣᱟ ᱪᱮᱛᱟᱱ ᱨᱮ ᱪᱮᱫ ᱜᱩᱨᱩᱛᱛᱚ ᱦᱚᱸ ᱵᱟᱝ ᱠᱚ ᱤᱫᱤ ᱟᱠᱟᱫᱼᱟ᱾ ᱛᱚ ᱚᱱᱠᱟᱜᱮ ᱟᱵᱚᱣᱟᱜ ᱥᱟᱶᱛᱟ ᱪᱮᱛᱟᱱ ᱨᱮ, ᱟᱵᱚᱣᱟᱜ ᱟᱹᱫᱤᱵᱟᱹᱥᱤ ᱪᱮᱛᱟᱱ ᱨᱮ ᱱᱚᱝᱠᱟᱱ ᱢᱤᱫ ᱜᱷᱚᱴᱚᱱᱟ ᱧᱮᱞᱚᱜ ᱠᱟᱱᱟ, ᱱᱚᱣᱟ ᱫᱚ ᱟᱹᱰᱤ ᱞᱟᱡᱟᱣ ᱯᱟᱲᱟ ᱫᱤᱱ ᱠᱟᱱᱟ᱾ ᱟᱨ ᱱᱚᱝᱠᱟᱱᱟᱜ ᱠᱚᱨᱮ ᱫᱚ ᱟᱵᱚ ᱯᱩᱨᱟᱹ ᱯᱨᱚᱛᱤᱵᱟᱫ ᱨᱮᱱᱟᱝ ᱞᱟᱹᱠᱛᱤ ᱠᱟᱱᱟ᱾ ᱟᱨ ᱱᱚᱣᱟ ᱠᱚ ᱪᱮᱛᱟᱱ ᱨᱮ ᱟᱵᱚᱨᱮᱱ ᱜᱟᱹᱠᱷᱩᱲ ᱠᱚ ᱪᱮᱫ ᱨᱟᱭ ᱠᱚ ᱫᱚᱦᱚᱭᱟ, ᱛᱚ ᱚᱱᱟ ᱠᱚᱵᱚ ᱟᱸᱡᱚᱢ ᱞᱮᱜᱮ᱾ ᱫᱩᱞᱟᱨᱟᱢ ᱢᱩᱨᱢᱩ, ᱡᱤᱞᱟ ᱯᱨᱚᱥᱟ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ, ᱵᱚᱲᱥᱟᱭ ᱵᱞᱚᱠ ᱠᱳᱚᱨᱰᱤᱱᱮᱴᱚᱨ ᱮᱵᱚᱝ ᱡᱤᱞᱟ ᱯᱨᱮᱥᱤᱰᱮᱱᱴ᱾ ᱛᱮᱦᱮᱧ ᱦᱩᱭᱩᱜ ᱠᱟᱱᱟ ᱚᱜᱚᱥᱴ ᱢᱟᱥ 17 ᱛᱟᱹᱨᱤᱠᱷ, ᱚᱠᱟ ᱠᱤ ᱨᱤᱛᱟᱹᱭᱱᱤ ITI ᱜᱤᱫᱽᱨᱟᱹ ᱠᱚ ᱫᱟᱞ ᱞᱮᱫ ᱠᱚ ᱯᱨᱚᱛᱤᱵᱟᱫ ᱨᱮ ᱵᱟᱝ ᱩᱱᱤ ᱚᱠᱚᱭ ᱫᱟᱫᱟᱞᱤᱡ ᱟᱨᱮᱥᱴ ᱞᱟᱹᱜᱤᱫ ᱛᱮ ᱛᱮᱦᱮᱧ ᱢᱚᱭᱩᱨᱵᱷᱚᱸᱡᱽ ᱪᱚᱠᱟ ᱡᱟᱢ ᱟᱠᱟᱱᱟ ᱟᱨ ᱢᱚᱭᱩᱨᱵᱷᱚᱸᱡᱽ ᱵᱟᱡᱟᱨ ᱵᱚᱱᱫ ᱟᱠᱟᱱᱟ᱾ ᱛᱮᱦᱮᱧ ᱥᱟᱱᱟᱢ ᱜᱚᱴᱟ ᱵᱟᱨᱤᱯᱟᱫᱟ, ᱢᱚᱭᱩᱨᱵᱷᱚᱸᱡᱽ ᱨᱮᱱᱟᱜ ᱢᱮᱱ ᱢᱮᱱ ᱡᱟᱭᱜᱟ ᱫᱚ ᱴᱳᱴᱟᱞ ᱵᱚᱱᱫ ᱟᱠᱟᱱᱟ᱾ ᱛᱮᱦᱮᱧ ᱤᱧ ᱢᱤᱱᱟᱹᱧᱟ ᱱᱤᱛᱚᱜ ᱵᱮᱛᱱᱚᱴᱤ ᱵᱟᱡᱟᱨ ᱟᱨ ᱱᱚᱣᱟ ᱱᱮᱥᱱᱟᱞ ᱨᱮ᱾ ᱛᱚᱵᱮ ᱛᱮᱦᱮᱧ ᱱᱤᱱᱟᱹᱝ ᱦᱩᱭᱩᱜ ᱠᱟᱱᱟ ᱡᱮ ᱱᱚᱣᱟ ᱵᱟᱨᱤᱯᱟᱫᱟ ᱵᱟᱡᱟᱨ ᱨᱮ ᱛᱮᱦᱮᱧ ᱱᱟᱜ ᱟᱵᱚ ᱯᱟᱹᱰᱩᱨᱟᱢ ᱜᱚᱢᱠᱮ ᱠᱚ ᱟᱨᱮᱥᱴ ᱟᱠᱟᱫᱮᱭᱟ᱾ ᱛᱮᱦᱮᱧ ᱚᱠᱚᱭ ᱫᱟᱫᱟᱞᱤᱡ ᱩᱠᱩ ᱠᱟᱛᱮ ᱯᱨᱚᱥᱟᱥᱚᱱ ᱛᱮᱦᱮᱧ ᱟᱵᱚᱨᱮᱱ ᱦᱚᱲ ᱠᱚ ᱨᱳᱰ ᱨᱟᱥᱛᱟ ᱵᱚᱱ ᱵᱚᱱᱫ ᱟᱠᱟᱫ ᱠᱷᱟᱹᱛᱤᱨ ᱛᱮᱠᱚ ᱟᱨᱮᱥᱴ ᱟᱠᱟᱫ ᱠᱚᱣᱟ᱾ ᱟᱵᱚᱨᱮᱱ ᱱᱚᱰᱮ ᱵᱤᱨᱟᱢ ᱪᱚᱨᱚᱱ ᱢᱩᱨᱢᱩ ᱠᱚ ᱟᱨᱮᱥᱴ ᱟᱠᱟᱫᱮᱭᱟ ᱡᱤᱞᱟ ᱯᱩᱞᱤᱥ᱾ ᱟᱨ ᱛᱮᱦᱮᱧ ᱚᱱᱟ ᱠᱷᱟᱹᱛᱤᱨ ᱛᱮ ᱛᱮᱦᱮᱧ ᱟᱵᱚ ᱯᱩᱨᱟᱹ ᱟᱹᱫᱤᱵᱟᱹᱥᱤ ᱠᱚ ᱱᱤᱱᱟᱹᱝ ᱞᱟᱹᱭ ᱟᱯᱮ ᱠᱟᱱ ᱛᱟᱵᱚᱱᱟ, ᱛᱮᱦᱮᱧ ᱱᱚᱝᱠᱟᱱ ᱠᱷᱮᱛᱨᱚ ᱨᱮ ᱡᱩᱫᱤ ᱵᱟᱵᱚᱱ ᱩᱰᱩᱠᱚᱜᱼᱟ, ᱢᱮᱱᱠᱷᱟᱱ ᱫᱚ ᱟᱨ ᱛᱤᱥ ᱵᱚᱱ ᱩᱰᱩᱠᱚᱜᱼᱟ? ᱟᱵᱚᱨᱮᱱ ᱟᱹᱫᱤᱵᱟᱹᱥᱤ ᱦᱚᱲ ᱜᱮᱠᱚ ᱫᱟᱞ ᱛᱮᱠᱚ 12 ᱠᱚ ᱵᱟᱡᱟᱣ ᱪᱟᱵᱟ ᱠᱮᱫ ᱵᱚᱱᱟ, ᱚᱛᱷᱚᱪᱚ ᱟᱵᱚ ᱫᱚ ᱛᱮᱦᱮᱧ ᱨᱳᱰ ᱨᱟᱥᱛᱟ ᱵᱟᱵᱚᱱ ᱡᱟᱢ ᱫᱟᱲᱮᱭᱟᱜ ᱠᱟᱱᱟ, ᱵᱟᱡᱟᱨ ᱟᱡᱟᱨ ᱵᱟᱵᱚᱱ ᱵᱚᱱᱫ ᱫᱟᱲᱮᱭᱟᱜ ᱠᱟᱱᱟ, ᱮᱵᱚᱝ ᱠᱟᱹᱢᱤ ᱫᱷᱟᱱᱫᱟ ᱜᱮᱵᱚᱱ ᱧᱮᱞᱮᱜᱼᱟ᱾ ᱛᱚᱵᱮ ᱛᱮᱦᱮᱧ ᱞᱮᱠᱟᱱ ᱫᱤᱱ ᱨᱮ ᱡᱩᱫᱤ ᱵᱟᱵᱚᱱ ᱩᱰᱩᱠᱚᱜᱼᱟ, ᱢᱮᱱᱠᱷᱟᱱ ᱫᱚ ᱱᱩᱠᱩ ᱫᱤᱠᱩ ᱯᱟᱴᱚᱠ ᱫᱚ ᱟᱵᱚ ᱟᱹᱫᱤᱵᱟᱹᱥᱤ ᱦᱚᱲ ᱫᱚᱠᱚ ᱞᱚᱵᱽ ᱵᱚᱱ ᱞᱟᱹᱜᱤᱫ ᱠᱚ ᱤᱭᱟᱹ ᱠᱟᱱᱟ᱾ ᱚᱱᱟᱛᱮ ᱥᱟᱱᱟᱢ ᱠᱚ ᱪᱤᱨᱜᱟᱹᱞᱤᱧ ᱢᱮᱛᱟ ᱯᱮ ᱠᱟᱱ ᱛᱟᱵᱚᱱᱟ, ᱱᱚᱣᱟ ᱵᱟᱵᱚᱫ ᱛᱮ ᱟᱵᱚ ᱪᱤᱨᱜᱟᱹᱞᱚᱜ ᱯᱮ, ᱟᱨ ᱵᱟᱝᱠᱷᱟᱱ ᱫᱚ ᱫᱷᱟᱹᱨᱛᱤ ᱠᱷᱚᱱ ᱛᱮᱦᱮᱧ ᱟᱹᱫᱤᱵᱟᱹᱥᱤ ᱵᱚᱱ ᱢᱩᱪᱟᱹᱫᱚᱜᱼᱟ᱾ ବନ୍ଦ ପାଇଁ ସବୁ ଛକରେ ଆମର ପୁଲିସ ମୁତୟନ ହେଇଛନ୍ତି। ତାଲବଣି, ମୁର୍ଗାବାଡ଼ି ଆଉ ଆମର ଟାଉନର ବିଭିନ୍ନ ଲୋକେସନରେ ଆମର ଲୋକ ଦିଆହେଇଛି। ଆଉ ଯେଉଁମାନେ ଆମେ ତାଙ୍କୁ ଶାନ୍ତି ଉପାୟରେ ସବୁ ଆନ୍ଦୋଳନ କରିବା ପାଇଁ ତାଙ୍କୁ ସୁଯୋଗ ବି ଦିଆଯାଉଛି। ଯେଉଁମାନେ ରାସ୍ତା ଅବରୋଧ କରିକି ଲୋକମାନଙ୍କୁ ହଇରାଣ କରୁଛନ୍ତି, ତାଙ୍କୁ ଆମେ ଲିଫ୍ଟିଂ କରୁଛୁ। ତ କେମିତି ଷ୍ଟ୍ରାଟେଜି ନିଆଯାଇଛି, କ'ଣ କରାଯାଉଛି? 12 ଘଣ୍ଟା ବନ୍ଦ ଡାକରା ଦେଇଛି, ପୋଲିସ ପାଇଁ ଚ୍ୟାଲେଞ୍ଜ ହେବ ନା କ'ଣ? ନାଇଁ, 12 ଘଣ୍ଟା ସେମାନେ ଶାନ୍ତିପୂର୍ଣ୍ଣ ଭାବେ କରନ୍ତୁ, କିନ୍ତୁ NH ବନ୍ଦ କଲେ ଅସୁବିଧା ହେବ କମ୍ୟୁଟର୍ସମାନଙ୍କୁ। ସେଥିପାଇଁ ଆମେ ତାଙ୍କୁ ସେଥିରେ ନିବୃତ୍ତ ହେବା ପାଇଁ ପରାମର୍ଶ ଦେଇଛୁ। କେତେ ଜଣ ସାର୍ ଭୋକାନ୍ତ? ହଁ, ସେମାନେ ବିଭିନ୍ନ ଜାଗାରେ ଅଛନ୍ତି ଆମର ପିକେଟିଂ ପାର୍ଟି। ଆଉ ସବିଶେଷ ତଥ୍ୟ ଆସିଲା ପରେ ମୁଁ ଆପଣଙ୍କୁ କହିପାରିବି। ଯେଉଁମାନେ ବନ୍ଦ କରିବେ, ଷ୍ଟ୍ରାଟେଜି ନେବେ? ନାଇଁ, ସେମାନେ ଶାନ୍ତି ଉପାୟରେ କରିପାରନ୍ତି, କିନ୍ତୁ NH ବନ୍ଦ କଲେ ସମସ୍ତଙ୍କର ଦୋକାନ ବଜାର କାର୍ଯ୍ୟରେ ବାଧାପ୍ରାପ୍ତ ହେବ। ସେଥିପାଇଁ ଆମେ ତାଙ୍କୁ ନିବୃତ୍ତ କରୁଛୁ ସେଥିରେ। ଠିକ୍ ଅଛି। Thank you.